ᱪᱚᱞᱚ ᱵᱤᱡᱽᱱᱮᱥ ᱞᱟᱭᱤᱱ ᱤᱧ ᱫᱚᱧ ᱥᱟᱵᱟ᱾ ᱢᱟᱱᱮ ᱠᱩᱪ ᱵᱟᱠᱚ ᱢᱮᱱᱟ ᱠᱤ ᱠᱩᱪ ᱦᱟᱴᱠᱮ ᱠᱟᱨᱱᱟ ᱪᱟᱦᱤᱭᱮ, ᱚᱱᱟ ᱫᱚᱧ ᱢᱮᱱᱫᱟ ᱤᱧ ᱟᱞᱟᱜᱽ ᱛᱮᱧ ᱠᱚᱨᱟᱣᱟ᱾ ᱛᱚ ᱟᱞᱟᱜᱽ ᱛᱮ ᱠᱚᱨᱟᱣ ᱞᱟᱹᱜᱤᱫ ᱱᱚᱜᱼᱚᱭ ᱵᱤᱡᱽᱱᱮᱥ ᱤᱧ ᱥᱟᱵ ᱠᱮᱫᱟ᱾ ᱟᱨ ᱠᱩᱲᱦᱟᱹᱨ ᱧᱩᱛ ᱨᱮ ᱟᱢ ᱪᱟᱞᱟᱜ ᱞᱟᱹᱜᱤᱫ ᱛᱟᱦᱮᱱ ᱢᱮᱥᱮ ᱦᱟᱸᱜ, ᱚᱱᱛᱮ ᱟᱡ ᱛᱮᱜᱮ ᱰᱟᱦᱟᱨ ᱧᱮᱞ ᱧᱟᱢᱚᱜᱼᱟ᱾ ᱦᱮᱸ᱾ ᱵᱩᱡᱽ ᱫᱟᱢ ᱥᱮ? ᱦᱮᱸ, ᱦᱮᱸ᱾ ᱠᱩᱲᱦᱟᱹ ᱧᱩᱛ ᱨᱮ ᱡᱚᱠᱷᱚᱱ ᱵᱚᱱ ᱛᱟᱲᱟᱢᱟ ᱥᱮ, ᱰᱟᱦᱟᱨ ᱛᱮᱵᱚᱱ ᱪᱟᱞᱟᱜᱼᱟ ᱥᱮ, ᱠᱩᱲᱦᱟᱹᱜ ᱛᱟᱦᱮᱱᱟ, ᱦᱮᱸ᱾ ᱛᱚ ᱟᱢ ᱫᱷᱤᱨᱮ ᱫᱷᱤᱨᱮ ᱪᱟᱞᱟᱜ ᱢᱮᱥᱮ, ᱛᱚ ᱢᱟᱨᱥᱟᱞ ᱜᱮᱢ ᱵᱩᱡᱷᱟᱹᱣ ᱤᱫᱤᱭᱟ ᱚᱱᱛᱮ᱾ ᱚᱱᱟ ᱤᱭᱟᱹᱛᱮ ᱟᱞᱚᱢ ᱵᱚᱛᱚᱨᱚᱜᱼᱟ᱾ ᱵᱩᱡᱽ ᱫᱟᱢ? ᱟᱨ ᱫᱷᱟᱹᱨᱛᱤ ᱯᱩᱨᱤ ᱨᱮ ᱛᱟᱲᱟᱢ ᱛᱮᱜᱮ ᱦᱩᱭᱩᱜ ᱛᱟᱢᱟ ᱞᱟᱦᱟ ᱥᱮᱫ᱾ ᱟᱨ ᱵᱟᱝᱠᱷᱟᱱ ᱫᱚ ᱚᱱᱟ ᱥᱩᱠᱨᱤ ᱠᱩᱫᱽᱨᱤ ᱞᱮᱠᱟ ᱵᱚᱞᱚ ᱨᱮᱜᱮ ᱵᱚᱱ ᱛᱟᱦᱮᱱᱟ, ᱵᱚᱞᱚ ᱨᱮᱜᱮ ᱵᱚᱱ ᱛᱟᱦᱮᱱᱟ, ᱵᱟᱥ ᱤᱱᱟᱹ ᱜᱮ᱾ ᱚᱱᱟ ᱜᱮ ᱦᱩᱭᱩᱜᱼᱟ᱾ ᱢᱚᱛᱞᱚᱵ, ᱠᱩᱠᱢᱩ ᱫᱚ ᱞᱟᱹᱴᱩ ᱜᱮ, ᱰᱨᱤᱢ ᱫᱚ ᱵᱤᱜᱽ, ᱵᱟᱴ ᱞᱮᱠᱤᱱ ᱢᱚᱛᱞᱚᱵ ᱥᱴᱟᱨᱴ ᱫᱚ ᱠᱟᱹᱴᱤᱡ ᱜᱮ, ᱛᱚᱵᱮ ᱜᱮ ᱟᱵᱚ ᱵᱤᱡᱽᱱᱮᱥ ᱵᱚᱱ ᱥᱟᱠᱥᱮᱥᱚᱜᱼᱟ᱾ ᱱᱤᱭᱟᱹ ᱜᱤᱧ ᱢᱮᱱᱟ᱾ ᱡᱚᱦᱟᱨ ᱜᱮ ᱜᱟᱛᱮ ᱠᱚ, ᱥᱟᱱᱛᱟᱞᱤ ᱟᱲᱟᱝ ᱭᱩᱴᱩᱵᱽ ᱪᱮᱱᱮᱞ ᱨᱮ ᱟᱛᱟᱝ ᱫᱟᱨᱟᱢ ᱯᱮᱭᱟ᱾ ᱛᱚ ᱱᱚᱰᱮ ᱢᱤᱫᱴᱮᱱ ᱥᱟᱱᱛᱟᱲ ᱵᱚᱭᱦᱟᱭ ᱵᱤᱡᱽᱱᱮᱥ ᱮᱜᱼᱟ᱾ ᱛᱚ ᱛᱮᱦᱮᱧ ᱫᱚ 30 ᱡᱩᱱ ᱠᱟᱱᱟ, 30 ᱡᱩᱱ 2022, ᱟᱨ 30 ᱡᱩᱱ 2022 ᱦᱤᱞᱳᱜ ᱱᱚᱰᱮ ᱱᱩᱭ ᱵᱤᱡᱽᱱᱮᱥ ᱞᱟᱹᱜᱤᱫ ᱟᱹᱜᱩ ᱟᱠᱟᱫᱼᱟ᱾ ᱮᱱᱠᱷᱟᱱ ᱟᱵᱚ ᱵᱚᱱ ᱧᱮᱞ ᱛᱟᱦᱮᱱᱟ ᱡᱮ ᱟᱵᱚᱣᱟᱜ ᱡᱟᱦᱟᱸ ᱠᱚᱨᱮ ᱜᱮ ᱯᱨᱳᱜᱨᱟᱢ ᱦᱩᱭᱩᱜ ᱛᱟᱦᱮᱱᱟ, ᱢᱮᱱᱠᱷᱟᱱ ᱟᱵᱚ ᱥᱟᱱᱛᱟᱲ ᱠᱚᱫᱚ ᱵᱟᱠᱚ ᱵᱤᱡᱽᱱᱮᱥ ᱛᱟᱦᱮᱱᱟ᱾ ᱟᱹᱰᱤ ᱠᱚᱢ ᱜᱮᱵᱚᱱ ᱧᱮᱞ ᱠᱚᱣᱟ ᱡᱮ ᱟᱵᱚ ᱥᱟᱱᱛᱟᱲ ᱵᱤᱡᱽᱱᱮᱥ ᱠᱚ ᱢᱮᱱᱟᱜ ᱠᱚᱣᱟ, ᱢᱮᱱᱠᱷᱟᱱ ᱱᱚᱰᱮ ᱡᱟᱦᱟᱸᱭ ᱢᱮᱱᱟᱭᱟ, ᱱᱩᱭ ᱫᱚ ᱟᱵᱚ ᱥᱟᱱᱛᱟᱲ ᱠᱟᱱᱟᱭ ᱟᱨ ᱵᱤᱡᱽᱱᱮᱥ ᱮᱜᱼᱟ᱾ ᱛᱚ ᱫᱮᱞᱟ ᱩᱱᱤ ᱥᱟᱶ ᱵᱚᱱ ᱜᱟᱞᱢᱟᱨᱟᱣᱟ᱾ ᱛᱚ ᱢᱤᱫᱴᱮᱱ ᱚᱱᱟ ᱠᱷᱚᱱ ᱞᱟᱦᱟᱨᱮ ᱜᱟᱞᱢᱟᱨᱟᱣ ᱡᱮ ᱟᱵᱚ ᱵᱤᱡᱽᱱᱮᱥ ᱞᱟᱹᱠᱛᱤ ᱠᱟᱱᱟ, ᱪᱮᱫᱟᱜ ᱥᱮ ᱡᱟᱦᱟᱸ ᱠᱚᱨᱮ 30 ᱡᱩᱱ ᱨᱮᱱᱟᱜ ᱯᱨᱳᱜᱨᱟᱢ ᱦᱩᱭᱩᱜ ᱠᱟᱱᱟ ᱥᱮ ᱡᱟᱦᱟᱸ ᱨᱮ ᱥᱟᱱᱛᱟᱞᱤ ᱡᱟᱛᱨᱟ ᱦᱩᱭᱩᱜ ᱠᱟᱱᱟ ᱥᱮ ᱡᱟᱦᱟᱸ ᱨᱮ ᱥᱟᱱᱛᱟᱲ ᱠᱚᱣᱟᱜ ᱯᱨᱳᱜᱨᱟᱢ ᱦᱩᱭᱩᱜ ᱠᱟᱱᱟ, ᱛᱚ ᱚᱸᱰᱮ ᱫᱚ ᱟᱵᱚ ᱜᱮ ᱥᱟᱱᱟᱢ ᱠᱷᱚᱱ ᱡᱟᱹᱥᱛᱤ ᱵᱚᱱ ᱪᱟᱞᱟᱜ ᱛᱟᱦᱮᱸᱫ, ᱫᱤᱠᱩ ᱠᱚᱫᱚ ᱵᱟᱠᱚ ᱪᱟᱞᱟᱜ ᱛᱟᱦᱮᱸᱫ᱾ ᱟᱨ ᱚᱸᱰᱮ ᱟᱵᱚ ᱯᱚᱭᱥᱟ ᱵᱚᱱ ᱠᱷᱚᱨᱚᱪ ᱛᱟᱦᱮᱱᱟ, ᱢᱮᱱᱠᱷᱟᱱ ᱚᱱᱟ ᱠᱚ ᱯᱩᱭᱥᱟᱹ ᱫᱤᱠᱩ ᱠᱚ ᱫᱚᱠᱟᱱᱫᱟᱨ ᱜᱮ ᱚᱸᱰᱮ ᱠᱚ ᱞᱟᱜᱟᱣ ᱛᱟᱦᱮᱱᱟ ᱟᱨ ᱩᱱᱠᱩ ᱜᱮ ᱯᱚᱭᱥᱟ ᱠᱚ ᱤᱫᱤᱭᱮᱫᱼᱟ᱾ ᱛᱚ ᱟᱵᱚ ᱱᱚᱣᱟ ᱴᱨᱟᱭ ᱞᱟᱹᱠᱛᱤ ᱠᱟᱱ ᱛᱟᱵᱚᱱᱟ ᱡᱮ ᱟᱵᱚ ᱚᱱᱟ ᱯᱚᱭᱥᱟ ᱟᱵᱚ ᱴᱷᱮᱱ ᱡᱮᱢᱚᱱ ᱵᱚᱱ ᱫᱚᱦᱚ ᱨᱩᱣᱟᱹᱲ᱾ ᱛᱚ ᱱᱚᱣᱟ ᱠᱟᱹᱢᱤ ᱦᱚᱨᱟ ᱨᱮ ᱟᱹᱰᱤ ᱟᱭᱟᱜ ᱡᱟᱸᱜᱟ ᱯᱟᱹᱣᱲᱤ ᱞᱟᱦᱟ ᱟᱠᱟᱫ ᱛᱟᱵᱚᱱᱟ᱾ ᱛᱚ ᱫᱮᱞᱟ ᱩᱱᱤ ᱥᱟᱶ ᱵᱚᱱ ᱧᱟᱯᱟᱢᱟ ᱟᱨ ᱢᱤᱫ ᱠᱟᱛᱷᱟ ᱵᱚᱱ ᱜᱟᱞᱢᱟᱨᱟᱣᱟ ᱡᱮ ᱪᱮᱫᱟᱜ, ᱪᱮᱫ ᱮ ᱢᱚᱱᱮ ᱠᱮᱫ ᱛᱮ ᱥᱮ ᱪᱮᱫ ᱞᱮᱠᱟ ᱠᱟᱛᱮ ᱩᱱᱤ ᱦᱤᱢᱢᱚᱛ ᱠᱮᱫᱼᱟ ᱟᱨ ᱪᱮᱠᱟ ᱠᱟᱛᱮ ᱱᱚᱣᱟᱭ ᱫᱟᱲᱮᱭᱟᱜ ᱠᱟᱱᱟ᱾ ᱵᱚᱭᱦᱟ ᱡᱚᱦᱟᱨ ᱜᱮ᱾ ᱦᱮᱸ, ᱡᱚᱦᱟᱨ ᱜᱮ᱾ ᱟᱢ ᱫᱚ ᱚᱠᱟ ᱠᱷᱚᱱᱟᱜ? ᱤᱧ ᱫᱚ ᱫᱩᱨᱜᱟᱯᱩᱨ ᱠᱷᱚᱱᱟᱜ, ᱢᱟᱭᱛᱷᱚᱱ ᱫᱩᱨᱜᱟᱯᱩᱨ᱾ ᱟᱪᱪᱷᱟ, ᱛᱚᱵᱮ ᱟᱢ ᱫᱚ ᱡᱟᱦᱟᱸ ᱱᱚᱜᱼᱚᱭ ᱞᱮ ᱧᱮᱞᱮᱫ ᱢᱮᱭᱟ ᱡᱮ ᱱᱚᱜᱼᱚᱭ ᱵᱤᱡᱽᱱᱮᱥ ᱮᱫ ᱛᱟᱵᱚᱱᱟ, ᱦᱮᱸ᱾ ᱛᱚ ᱱᱚᱣᱟ ᱫᱚ ᱛᱤᱥ ᱠᱷᱚᱱᱟᱜ ᱮᱢ ᱮᱦᱚᱵ ᱟᱠᱟᱫᱼᱟ? ᱱᱚᱣᱟ ᱫᱚ ᱦᱩᱭᱱᱟ ᱞᱚᱠᱰᱟᱣᱩᱱ ᱞᱟᱦᱟ ᱠᱷᱚᱱᱟᱜ, ᱢᱟᱱᱮ 4 ᱥᱟᱞ ᱦᱩᱭᱮᱱ ᱛᱤᱧᱟᱹ᱾ ᱟᱪᱪᱷᱟ᱾ ᱟᱫᱚ ᱞᱚᱠᱰᱟᱣᱩᱱ 2 ᱥᱟᱞ ᱫᱚ ᱵᱚᱱᱫ ᱠᱟᱱ ᱛᱟᱦᱮᱱᱟ, ᱵᱟᱹᱧ ᱠᱚᱨᱟᱣᱮᱫ ᱛᱟᱦᱮᱱᱟ᱾ ᱢᱟᱲᱟᱝ ᱨᱮᱜᱮ ᱚᱱᱟ ᱫᱚ ᱠᱩᱞᱤ ᱞᱟᱹᱠᱛᱤ ᱛᱟᱦᱮᱸ ᱠᱟᱱᱟ, ᱢᱮᱱᱠᱷᱟᱱ ᱛᱟᱭᱚᱢ ᱛᱮ ᱟᱢᱤᱧ ᱠᱩᱞᱤᱭᱮᱫ ᱢᱮᱭᱟ ᱡᱮ ᱟᱢᱟᱜ ᱧᱩᱛᱩᱢ ᱫᱚ ᱪᱮᱫ ᱟᱨ ᱟᱹᱛᱩ ᱟᱨ ᱚᱱᱟ ᱥᱟᱶᱛᱮ ᱥᱟᱱᱟᱢ ᱜᱮ ᱞᱟᱹᱭ ᱛᱟᱵᱚᱱ ᱢᱮ, ᱯᱳᱥᱴ ᱠᱚ, ᱜᱨᱟᱢ ᱠᱚ ᱟᱨ ᱥᱟᱶᱛᱮ ᱥᱴᱮᱴ ᱠᱚ᱾ ᱦᱮᱸ᱾ ᱤᱧᱟᱹᱜ ᱧᱩᱛᱩᱢ ᱫᱚ ᱦᱩᱭᱩᱜ ᱠᱟᱱᱟ ᱞᱟᱹᱠᱷᱤᱨᱟᱢ ᱢᱩᱨᱢᱩ, ᱟᱨ ᱯᱳᱥᱴ ᱫᱚ ᱦᱩᱭᱩᱜ ᱠᱟᱱᱟ ᱵᱟᱨᱚᱵᱚᱱᱫᱤᱭᱟ, ᱟᱨ ᱛᱷᱟᱱᱟ ᱫᱚ ᱱᱤᱨᱥᱟᱹ, ᱟᱨ ᱡᱮᱞᱟ ᱫᱚ ᱫᱷᱟᱱᱵᱟᱫᱽ, ᱟᱨ ᱥᱴᱮᱴ ᱡᱷᱟᱲᱠᱷᱚᱸᱰ ᱨᱮᱱ ᱠᱟᱹᱱᱟᱹᱧ᱾ ᱟᱨ ᱟᱞᱮ ᱟᱹᱛᱩ ᱫᱤᱥᱚᱢ ᱫᱚ ᱮᱠᱪᱩᱭᱮᱞᱤ ᱫᱚ ᱦᱩᱭᱩᱜ ᱠᱟᱱᱟ ᱢᱟᱭᱛᱷᱚᱱ ᱫᱩᱨᱜᱟᱯᱩᱨ᱾ ᱟᱪᱪᱷᱟ ᱵᱚᱭᱦᱟ, ᱡᱟᱫᱟᱛᱟᱨ ᱠᱚ ᱧᱮᱞᱚᱜ ᱛᱟᱦᱮᱱᱟ ᱡᱮ ᱟᱵᱚ ᱥᱟᱱᱛᱟᱲ ᱠᱚ, ᱟᱵᱚᱣᱟᱜ ᱥᱟᱱᱛᱟᱲ ᱡᱟᱛᱨᱟ ᱦᱩᱭᱩᱜ ᱠᱟᱱᱟ ᱥᱮ ᱟᱹᱰᱤ ᱨᱚᱠᱚᱢ ᱯᱨᱳᱜᱨᱟᱢ ᱦᱩᱭᱩᱜ ᱠᱟᱱᱟ ᱥᱟᱱᱛᱟᱲᱟᱜ, ᱡᱮᱢᱚᱱ ᱱᱚᱣᱟ 30 ᱡᱩᱱ ᱦᱩᱭ ᱠᱟᱱᱟ, ᱱᱚᱣᱟ ᱦᱚᱸ ᱥᱯᱮᱥᱟᱞᱤ ᱥᱟᱱᱛᱟᱲ ᱞᱟᱹᱜᱤᱫ ᱜᱮ ᱠᱟᱱᱟ, ᱟᱨ ᱱᱚᱰᱮ ᱵᱚᱱ ᱡᱟᱨᱣᱟ ᱟᱠᱟᱱᱟ᱾ ᱛᱚ ᱱᱚᱝᱠᱟᱱ ᱴᱷᱮᱱ ᱛᱮᱦᱮᱧ ᱛᱤᱱᱟᱹᱜ ᱡᱟᱭᱜᱟ ᱨᱮᱪᱚ ᱦᱩᱭᱩᱜ ᱠᱟᱱᱟ ᱱᱚᱝᱠᱟᱱᱟᱜ ᱯᱨᱳᱜᱨᱟᱢ? ᱯᱟᱞᱮ 100, ᱢᱟᱱᱮ ᱵᱩᱡᱩᱜ ᱠᱟᱱᱟ 1000 ᱠᱷᱚᱱ ᱦᱚᱸ ᱵᱟᱹᱲᱛᱤ᱾ ᱦᱮᱸ, 2000, 2000, 5-6 ᱦᱟᱡᱟᱨ ᱡᱟᱭᱜᱟ ᱨᱮ ᱦᱩᱭᱩᱜ ᱠᱟᱱᱟ᱾ ᱢᱮᱱᱠᱷᱟᱱ ᱥᱚᱵ ᱡᱟᱭᱜᱟ ᱨᱮᱜᱮ ᱱᱚᱣᱟ ᱧᱮᱞᱚᱜ ᱠᱟᱱᱟ ᱡᱮ ᱥᱟᱱᱛᱟᱲ ᱠᱚᱫᱚ ᱵᱟᱠᱚ ᱵᱤᱡᱽᱱᱮᱥᱮᱜᱼᱟ᱾ ᱟᱨ ᱚᱸᱰᱮ ᱫᱚ ᱡᱟᱹᱨᱩᱲ ᱫᱚᱠᱟᱱ ᱠᱚ ᱛᱟᱦᱮᱱ ᱠᱟᱱ ᱜᱮᱭᱟ, ᱟᱨ ᱚᱸᱰᱮ ᱟᱵᱚ ᱯᱩᱭᱥᱟᱹ ᱵᱚᱱ ᱤᱫᱤ ᱦᱚᱴᱚ ᱠᱟᱜ ᱠᱟᱱᱟ, ᱟᱨ ᱚᱱᱟ ᱯᱩᱭᱥᱟᱹ ᱫᱚ ᱫᱤᱠᱩ ᱜᱮᱠᱚ ᱨᱟᱠᱟᱵᱮᱜᱼᱟ᱾ ᱟᱵᱚ ᱫᱚ ᱟᱯᱱᱟᱨ ᱯᱩᱭᱥᱟᱹ ᱫᱚ ᱟᱵᱚᱣᱟᱜ ᱯᱚᱠᱮᱴ ᱨᱮᱫᱚ ᱵᱟᱵᱚᱱ ᱫᱚᱦᱚ ᱨᱩᱣᱟᱹᱲᱮᱜᱼᱟ᱾ ᱛᱚ ᱱᱚᱣᱟ ᱨᱮ ᱟᱢ ᱯᱟᱹᱣᱲᱤᱢ ᱞᱟᱦᱟ ᱟᱠᱟᱫ ᱛᱟᱵᱚᱱᱟ, ᱟᱹᱰᱤ ᱠᱩᱥᱤ ᱨᱮᱱᱟᱜ ᱵᱮᱯᱟᱨ ᱠᱟᱱᱟ᱾ ᱛᱚ ᱟᱢ ᱪᱤᱠᱟᱹ ᱠᱟᱛᱮᱢ ᱢᱚᱱᱮ ᱠᱟᱜᱼᱟ? ᱡᱟᱫᱟᱛᱟᱨ ᱠᱚᱲᱟ ᱢᱟ ᱱᱚᱣᱟ ᱠᱚ ᱢᱮᱱ ᱛᱟᱦᱮᱱᱟ ᱡᱮ ᱤᱧ ᱵᱤᱡᱽᱱᱮᱥᱟ, ᱛᱚ ᱤᱧ ᱫᱚ ᱵᱤᱡᱤ ᱨᱮᱧ ᱛᱟᱦᱮᱱᱟ, ᱪᱮᱫ ᱜᱮ ᱵᱟᱹᱧ ᱪᱤᱠᱟᱹ ᱫᱟᱲᱮᱭᱟᱜᱼᱟ, ᱦᱚᱲ ᱠᱚᱠᱚ ᱧᱮᱞᱮᱧᱟ ᱛᱚ ᱞᱟᱡᱟᱣ ᱯᱟᱲᱟ, ᱵᱚᱦᱩᱛ ᱠᱤᱪᱷᱩ ᱠᱚ ᱢᱮᱱ ᱛᱟᱦᱮᱱᱟ᱾ ᱛᱚ ᱟᱢ ᱪᱤᱠᱟᱹᱛᱮ ᱱᱚᱣᱟᱢ ᱢᱚᱱᱮ ᱠᱮᱜᱼᱟ? ᱱᱤᱭᱟᱹᱜᱤᱧ ᱢᱮᱱᱟ, ᱠᱩᱠᱞᱤ ᱢᱟ ᱟᱹᱰᱤ ᱜᱟᱱ ᱢᱤᱫ ᱫᱷᱟᱣ ᱨᱮᱢ ᱠᱩᱠᱞᱤ ᱠᱤᱫᱤᱧ, ᱟᱫᱚ ᱪᱮᱫ ᱞᱮᱠᱟᱧ ᱞᱮᱠᱷᱟ ᱫᱤᱥᱟᱹ ᱠᱟᱛᱮ ᱢᱤᱫᱴᱮᱱ ᱠᱟᱛᱮᱧ ᱩᱛᱛᱚᱨᱤᱧ ᱮᱢ ᱤᱫᱤᱭᱟ᱾ ᱥᱟᱹᱨᱤᱜᱮ ᱛᱮᱦᱮᱧ ᱫᱚ 30 ᱡᱩᱱ, ᱡᱟᱦᱟᱸ ᱫᱚ ᱵᱤᱨ ᱥᱤᱫᱩ ᱠᱟᱹᱱᱦᱩ ᱠᱤᱱ ᱦᱩᱞ ᱠᱮᱜᱼᱟ ᱟᱨ ᱛᱮᱦᱮᱧ ᱠᱤᱱ ᱮᱛᱚᱦᱚᱵ ᱞᱮᱜᱼᱟ ᱟᱵᱚᱣᱟᱜ ᱫᱤᱥᱚᱢ ᱦᱩᱞ ᱞᱟᱹᱜᱤᱫ ᱛᱮ᱾ ᱟᱨ ᱱᱚᱜᱼᱚᱭ ᱛᱮᱦᱮᱧ ᱫᱚ ᱟᱹᱰᱤ ᱫᱤᱱ, ᱟᱹᱰᱤ ᱡᱟᱭᱜᱟ ᱨᱮ, ᱟᱹᱰᱤ ᱡᱟᱭᱜᱟ ᱨᱮ ᱟᱱᱜᱤᱱᱟᱹᱛ ᱢᱮᱱᱟᱜᱼᱟ ᱟᱵᱚ ᱵᱷᱟᱨᱚᱛ ᱫᱤᱥᱚᱢ ᱨᱮ, ᱟᱱᱜᱤᱱᱟᱹᱛ, ᱢᱟᱱᱮ ᱚᱱᱠᱟ ᱡᱟᱭᱜᱟ ᱨᱮ ᱯᱨᱳᱜᱨᱟᱢ ᱛᱮᱦᱮᱧ ᱦᱩᱭᱩᱜ ᱠᱟᱱᱟ᱾ ᱟᱨ ᱥᱟᱹᱨᱤᱜᱮ ᱵᱤᱡᱽᱱᱮᱥ ᱫᱚ ᱟᱵᱚ ᱦᱚᱲ ᱫᱚ ᱵᱚᱦᱩᱛ ᱠᱚᱢ ᱜᱮ, ᱠᱩᱪ ᱵᱷᱤ ᱵᱤᱡᱽᱱᱮᱥ, ᱠᱩᱪ ᱵᱷᱤ, ᱠᱩᱪ ᱵᱷᱤ, ᱢᱚᱛᱞᱚᱵ ᱡᱟᱦᱟᱱᱟᱜ ᱜᱮᱢ ᱵᱤᱡᱽᱱᱮᱥ ᱨᱮ ᱵᱚᱦᱩᱛ ᱠᱚᱢ ᱢᱮᱱᱟᱜᱼᱟ᱾ ᱟᱫᱚ ᱤᱧ ᱫᱚ ᱱᱤᱭᱟᱹᱜᱤᱧ ᱩᱭᱦᱟᱹᱨ ᱠᱮᱜᱼᱟ ᱠᱤ ᱦᱟᱨ ᱢᱮᱞᱟ ᱨᱮᱧ ᱪᱟᱞᱟᱜᱼᱟ ᱠᱤ ᱟᱵᱚ ᱥᱟᱱᱛᱟᱲ ᱠᱚᱲᱟ ᱜᱤᱫᱽᱨᱟᱹ ᱥᱮ ᱥᱟᱱᱛᱟᱲ ᱦᱚᱯᱚᱱᱟᱜ ᱵᱤᱡᱽᱱᱮᱥ ᱵᱟᱝ ᱛᱟᱦᱮᱱ ᱛᱟᱦᱮᱱᱟ᱾ ᱟᱫᱚ ᱚᱱᱟ ᱠᱷᱟᱹᱛᱤᱨ ᱛᱤᱧ ᱢᱚᱱᱮ ᱠᱮᱜᱼᱟ ᱠᱤ ᱪᱚᱞᱚ ᱵᱤᱡᱽᱱᱮᱥ ᱞᱟᱭᱤᱱ ᱤᱧ ᱫᱚᱧ ᱥᱟᱵᱟ᱾ ᱢᱟᱱᱮ ᱠᱩᱪ ᱵᱟᱠᱚ ᱢᱮᱱᱟ ᱠᱤ ᱠᱩᱪ ᱦᱟᱴᱠᱮ ᱠᱟᱨᱱᱟ ᱪᱟᱦᱤᱭᱮ, ᱚᱱᱟᱛᱮ ᱢᱮᱱᱫᱟ ᱤᱧ ᱟᱞᱟᱜᱽ ᱛᱮᱧ ᱠᱚᱨᱟᱣᱟ᱾ ᱛᱚ ᱟᱞᱟᱜᱽ ᱛᱮ ᱠᱚᱨᱟᱣ ᱞᱟᱹᱜᱤᱫ ᱱᱚᱜᱼᱚᱭ ᱵᱤᱡᱽᱱᱮᱥ ᱤᱧ ᱥᱟᱵ ᱠᱮᱫᱟ᱾ ᱟᱨ ᱱᱚᱝᱠᱟ ᱜᱮ ᱢᱟᱱᱮ ᱟᱹᱛᱩ ᱚᱲᱟᱜ ᱨᱮᱦᱚᱸ ᱵᱤᱡᱽᱱᱮᱥ ᱢᱮᱱᱟᱜ ᱛᱤᱧᱟᱹ᱾ ᱟᱨ ᱱᱤᱛᱚᱜ ᱱᱚᱜᱼᱚᱭ ᱵᱤᱡᱽᱱᱮᱥ ᱤᱧ ᱠᱚᱨᱟᱣ ᱤᱫᱤᱭᱮᱫ ᱠᱟᱱ ᱜᱮᱭᱟ ᱱᱤᱭᱟᱹ ᱦᱚᱸ ᱢᱮᱞᱟ ᱠᱚᱨᱮ ᱦᱚᱸ᱾ ᱟᱨ ᱞᱟᱦᱟ ᱥᱮᱫ ᱧᱮᱞ ᱤᱫᱤ ᱦᱩᱭᱩᱜᱼᱟ ᱪᱮᱫ ᱞᱮᱠᱟ ᱵᱤᱡᱽᱱᱮᱥ ᱪᱟᱹᱞᱩᱜᱼᱟ ᱟᱨ ᱪᱮᱫ ᱠᱚ ᱠᱚᱨᱟᱣ ᱤᱫᱤ ᱦᱩᱭᱩᱜᱼᱟ, ᱚᱱᱟ ᱫᱚ ᱦᱟᱸᱜ ᱛᱟᱭᱱᱚᱢ ᱛᱟᱭᱱᱚᱢ ᱛᱮᱵᱚᱱ ᱧᱮᱞ ᱤᱫᱤ ᱜᱮᱭᱟ᱾ ᱟᱪᱪᱷᱟ ᱵᱚᱭᱦᱟ, ᱟᱢ ᱡᱟᱦᱟᱱ ᱵᱚᱛᱚᱨ ᱵᱟᱢ ᱵᱩᱡᱷᱟᱹᱣ ᱛᱟᱦᱮᱱᱟ ᱡᱮ ᱤᱧ ᱫᱚᱠᱟᱱᱤᱧ ᱠᱷᱩᱞᱟᱹᱣ ᱞᱮᱠᱷᱟᱱ ᱤᱧᱟᱹᱜ ᱫᱚ ᱵᱟᱠᱚ ᱦᱟᱛᱟᱣᱟ, ᱫᱤᱠᱩᱣᱟᱜ ᱜᱮᱠᱚ ᱦᱟᱛᱟᱣᱟ? ᱱᱚᱝᱠᱟ ᱟᱵᱚᱣᱟᱜ ᱥᱚᱢᱟᱡᱽ ᱨᱮ ᱫᱷᱟᱨᱱᱟ ᱢᱮᱱᱟᱜᱼᱟ ᱡᱮ ᱫᱤᱠᱩᱣᱟᱜ ᱜᱮᱠᱚ ᱦᱟᱛᱟᱣᱟ, ᱟᱵᱚᱣᱟᱜ ᱫᱚ ᱵᱟᱠᱚ ᱦᱟᱛᱟᱣᱟ᱾ ᱛᱚ ᱱᱚᱣᱟ ᱟᱢ ᱢᱟᱱᱮ ᱵᱚᱛᱚᱨ ᱵᱟᱢ ᱵᱩᱡᱷᱟᱹᱣ ᱛᱟᱦᱮᱱᱟ ᱡᱮ ᱤᱧᱟᱹᱜ ᱫᱚ ᱵᱟᱠᱚ ᱦᱟᱛᱟᱣᱟ, ᱫᱤᱠᱩᱣᱟᱜ ᱜᱮᱠᱚ ᱦᱟᱛᱟᱣᱟ ᱱᱚᱣᱟ? ᱚᱱᱠᱟᱱᱟᱜ ᱫᱚ ᱧᱮᱞ ᱢᱮ, ᱟᱹᱰᱤᱜᱟᱱ ᱢᱟᱱᱮ ᱫᱤᱥᱚᱢ ᱨᱮ ᱟᱫᱷᱤᱠᱛᱟᱨ ᱢᱟᱱᱮ 99% ᱟᱵᱚ ᱥᱟᱱᱛᱟᱲ ᱦᱚᱯᱚᱱ ᱜᱤᱫᱽᱨᱟᱹᱣᱟᱜ ᱱᱤᱭᱟᱹ ᱜᱮ ᱥᱚᱪ ᱢᱮᱱᱟᱜ ᱠᱤ ᱤᱧᱟᱹᱜ ᱵᱤᱡᱽᱱᱮᱥ ᱫᱚ ᱚᱠᱚᱭ ᱵᱟᱲᱟᱭ ᱪᱟᱹᱞᱩ ᱦᱚᱪᱚ ᱵᱟᱭ ᱦᱚᱪᱚ, ᱞᱟᱦᱟ ᱨᱮᱜᱮ ᱥᱚᱪᱟᱣᱟ᱾ ᱱᱮᱜᱮᱴᱤᱵᱷ ᱛᱷᱤᱝᱠᱤᱝ ᱞᱟᱦᱟ ᱨᱮᱜᱮ ᱢᱮᱱᱟᱜ ᱛᱟᱭᱟ, ᱚᱱᱟᱛᱮ ᱵᱚᱞᱮ ᱵᱤᱡᱽᱱᱮᱥ ᱞᱟᱹᱜᱤᱫ ᱛᱮ ᱵᱚᱦᱩᱛ ᱠᱚ ᱵᱚᱛᱚᱨᱚᱜ ᱛᱟᱦᱮᱱᱟ᱾ ᱟᱨ ᱤᱧᱟᱹᱜ ᱫᱚ ᱚᱱᱟ ᱫᱚ ᱵᱟ, ᱡᱚ ᱦᱳᱜᱟ ᱫᱮᱠᱷᱟ ᱡᱟᱭᱮᱜᱟ, ᱯᱟᱦᱞᱮ ᱠᱟᱨᱠᱮ ᱛᱚ ᱫᱮᱠᱷᱳ᱾ ᱟᱨ ᱠᱩᱲᱦᱟᱹᱨ ᱧᱩᱛ ᱨᱮ ᱟᱢ ᱪᱟᱞᱟᱜ ᱞᱟᱹᱜᱤᱫ ᱛᱟᱦᱮᱱ ᱢᱮᱥᱮ ᱦᱟᱸᱜ, ᱚᱱᱛᱮ ᱟᱡ ᱛᱮᱜᱮ ᱰᱟᱦᱟᱨ ᱧᱮᱞ ᱧᱟᱢᱚᱜᱼᱟ᱾ ᱦᱮᱸ᱾ ᱵᱩᱡᱽ ᱫᱟᱢ ᱥᱮ? ᱦᱮᱸ, ᱦᱮᱸ᱾ ᱠᱩᱲᱦᱟᱹ ᱧᱩᱛ ᱨᱮ ᱡᱚᱠᱷᱚᱱ ᱵᱚᱱ ᱛᱟᱲᱟᱢᱟ ᱥᱮ, ᱰᱟᱦᱟᱨ ᱛᱮᱵᱚᱱ ᱪᱟᱞᱟᱜᱼᱟ ᱥᱮ, ᱠᱩᱲᱦᱟᱹᱜ ᱛᱟᱦᱮᱱᱟ, ᱦᱮᱸ᱾ ᱛᱚ ᱟᱢ ᱫᱷᱤᱨᱮ ᱫᱷᱤᱨᱮ ᱪᱟᱞᱟᱜ ᱢᱮᱥᱮ, ᱦᱮᱸ᱾ ᱛᱚ ᱢᱟᱨᱥᱟᱞ ᱜᱮᱢ ᱵᱩᱡᱷᱟᱹᱣ ᱤᱫᱤᱭᱟ ᱚᱱᱛᱮ᱾ ᱚᱱᱟ ᱤᱭᱟᱹᱛᱮ ᱟᱞᱚᱢ ᱵᱚᱛᱚᱨᱚᱜᱼᱟ᱾ ᱵᱩᱡᱽ ᱫᱟᱢ? ᱟᱨ ᱫᱷᱟᱹᱨᱛᱤ ᱯᱩᱨᱤ ᱨᱮ ᱛᱟᱲᱟᱢ ᱛᱮᱜᱮ ᱦᱩᱭᱩᱜ ᱛᱟᱢᱟ ᱞᱟᱦᱟ ᱥᱮ᱾ ᱟᱨ ᱵᱟᱝᱠᱷᱟᱱ ᱫᱚ ᱚᱱᱮ ᱥᱩᱠᱨᱤ ᱠᱩᱫᱽᱨᱤ ᱞᱮᱠᱟ ᱵᱚᱞᱚ ᱨᱮᱜᱮ ᱵᱚᱱ ᱛᱟᱦᱮᱱᱟ, ᱵᱚᱞᱚ ᱨᱮᱜᱮ ᱵᱚᱱ ᱛᱟᱦᱮᱱᱟ, ᱵᱟᱥ ᱤᱱᱟᱹ ᱜᱮ᱾ ᱟᱪᱪᱷᱟ, ᱢᱟᱱᱮ ᱟᱢ ᱱᱤᱛᱚᱜ ᱠᱚ ᱯᱤᱲᱦᱤ ᱡᱟᱦᱟᱸᱭ ᱱᱚᱣᱟ ᱠᱚ ᱢᱚᱱᱮᱭᱟ ᱡᱮ ᱟᱞᱮᱭᱟᱜ ᱵᱤᱡᱽᱱᱮᱥ ᱵᱟᱝ ᱪᱟᱞᱟᱜᱼᱟ ᱥᱮ ᱟᱞᱮ ᱫᱚ ᱦᱟᱹᱡᱨᱤ ᱠᱟᱹᱢᱤ ᱠᱟᱛᱮ ᱜᱮᱞᱮ ᱠᱷᱟᱸᱰᱟᱣᱟ ᱥᱮ ᱦᱟᱱᱟ ᱱᱚᱣᱟ ᱠᱚ ᱢᱮᱱᱮᱜᱼᱟ ᱡᱮ ᱟᱞᱮ ᱫᱚ ᱵᱟᱞᱮ ᱫᱟᱲᱮᱭᱟᱜᱼᱟ, ᱩᱱᱠᱩ ᱱᱟᱣᱟ ᱡᱩᱣᱟᱹᱱ ᱠᱚ ᱟᱢ ᱥᱮ ᱟᱵᱚ ᱥᱟᱱᱛᱟᱲ ᱠᱚ ᱪᱮᱫ ᱥᱟᱸᱫᱮᱥ ᱮᱢᱮᱢ ᱢᱮᱱᱫᱟ ᱟᱢ ᱥᱮᱫ ᱠᱷᱚᱱ? ᱤᱧ ᱥᱟᱸᱫᱮᱥ ᱩᱱᱠᱩ ᱠᱚᱧ ᱢᱮᱛᱟ ᱠᱚᱣᱟ, ᱢᱚᱛᱞᱚᱵ ᱟᱯᱮ ᱵᱤᱡᱽᱱᱮᱥ ᱞᱟᱭᱤᱱ ᱨᱮ ᱦᱤᱡᱩᱜ ᱯᱮ᱾ ᱯᱷᱤᱞᱦᱟᱞ ᱟᱯᱮ ᱯᱟᱦᱞᱮ ᱨᱤᱥᱟᱨᱪ ᱞᱟᱦᱟᱭ ᱯᱮ ᱜᱚᱴᱟ ᱫᱤᱥᱚᱢ ᱨᱮ ᱪᱮᱫ ᱞᱮᱠᱟᱱ ᱵᱤᱡᱽᱱᱮᱥ ᱪᱟᱹᱞᱩᱜ ᱛᱤᱧᱟᱹ, ᱟᱨ ᱯᱞᱟᱥ ᱤᱧ ᱥᱟᱱᱛᱟᱲ ᱦᱚᱯᱚᱱ ᱠᱟᱹᱱᱟᱹᱧ, ᱚᱱᱟ ᱨᱮᱦᱚᱸ ᱛᱷᱚᱲᱟ ᱧᱮᱞ ᱫᱚᱨᱠᱟᱨ ᱠᱟᱱ ᱜᱮᱭᱟ᱾ ᱮᱥᱮ ᱵᱟᱛ ᱫᱚ ᱵᱟᱝ ᱠᱟᱱᱟ ᱠᱤ ᱥᱟᱱᱛᱟᱲ ᱠᱟᱹᱱᱟᱹᱧ ᱟᱵᱟᱨ ᱥᱚᱵ ᱜᱮ ᱪᱟᱹᱞᱩᱜ ᱛᱤᱧᱟᱹ, ᱚᱱᱠᱟ ᱫᱚ ᱵᱟᱭ ᱦᱩᱭᱩᱜᱼᱟ, ᱱᱚᱝᱠᱟ ᱧᱮᱞ ᱦᱩᱭᱩᱜᱼᱟ᱾ ᱟᱨ ᱥᱚᱵᱥᱮ ᱠᱷᱚᱡ ᱟᱢᱟᱜ ᱯᱷᱮᱢᱮᱞᱤ ᱨᱮ ᱪᱮᱫ ᱠᱚ ᱪᱤᱠᱟᱭ ᱛᱟᱦᱮᱱᱟ ᱯᱟᱦᱞᱮ᱾ ᱟᱵᱟᱨ ᱡᱩᱫᱤ ᱟᱵᱚ ᱫᱚ ᱪᱟᱹᱥᱤᱵᱟᱹᱥᱤ ᱦᱚᱲ ᱠᱟᱱᱟ ᱵᱚᱱ, ᱛᱚ ᱮᱱᱠᱷᱟᱱ ᱫᱚ ᱵᱤᱡᱽᱱᱮᱥ ᱫᱚ ᱵᱟᱲᱟ ᱫᱚ ᱵᱟᱵᱚᱱ ᱥᱴᱟᱨᱴ ᱞᱟᱦᱟᱭᱟ᱾ ᱥᱚᱵᱥᱮ ᱠᱷᱚᱡ ᱫᱚ ᱠᱚᱢ ᱯᱩᱸᱡᱤ ᱛᱮ ᱪᱮᱫ ᱵᱚᱱ ᱵᱤᱡᱽᱱᱮᱥ ᱫᱟᱲᱮᱭᱟᱜᱼᱟ, ᱚᱱᱟ ᱜᱮᱵᱚᱱ ᱥᱴᱟᱨᱴᱟ᱾ ᱟᱨ ᱵᱟᱝᱠᱷᱟᱡ ᱫᱚ ᱱᱩᱠᱥᱟᱱ ᱦᱩᱭᱩᱜᱼᱟ᱾ ᱪᱮᱫᱟᱜ ᱡᱮ ᱯᱷᱮᱢᱮᱞᱤ ᱨᱮ ᱵᱟᱠᱚ ᱛᱟᱦᱮᱱ ᱛᱟᱵᱚᱱᱟ ᱵᱤᱡᱽᱱᱮᱥ ᱣᱟᱞᱟ, ᱟᱨᱮᱢ ᱵᱤᱡᱽᱱᱮᱥᱟ 10,000 ᱨᱮᱱᱟᱜ ᱥᱮ 10 ᱠᱟᱨᱳᱲ ᱨᱮᱭᱟᱜ, ᱛᱚ ᱚᱱᱠᱟ ᱫᱚ ᱵᱟᱭ ᱦᱩᱭᱩᱜᱼᱟ᱾ ᱟᱢ ᱠᱚᱢ ᱥᱮ ᱠᱚᱢ 1 ᱠᱷᱚᱡ 2 ᱢᱮ, 2 ᱠᱷᱚᱡ 4 ᱢᱮ, ᱚᱱᱠᱟ ᱠᱟᱛᱮ ᱵᱤᱡᱽᱱᱮᱥ ᱵᱟᱲᱦᱟᱣ ᱫᱚᱨᱠᱟᱨ ᱠᱟᱱᱟ᱾ ᱴᱷᱤᱠ ᱜᱮᱭᱟ ᱵᱚᱭᱦᱟ, ᱪᱮᱫᱟᱜ ᱥᱮ ᱱᱚᱰᱮ ᱟᱹᱰᱤ ᱜᱟᱱ ᱦᱚᱲ ᱠᱚ ᱡᱟᱨᱣᱟ ᱟᱠᱟᱱᱟ ᱟᱨ ᱟᱢ ᱦᱚᱸ ᱱᱚᱰᱮ ᱛᱮᱢ ᱰᱤᱥᱴᱟᱵᱚᱜ ᱠᱟᱱᱟ, ᱢᱟᱱᱮ ᱦᱚᱲ ᱠᱚᱠᱚ ᱦᱤᱡᱩᱜ ᱠᱟᱱᱟ, ᱟᱢ ᱱᱚᱰᱮ ᱜᱟᱞᱢᱟᱨᱟᱣ ᱠᱚ ᱧᱮᱞᱮᱫ ᱢᱮᱭᱟ ᱟᱞᱮ ᱥᱟᱞᱟᱜ ᱛᱮ, ᱚᱱᱟᱛᱮ ᱵᱟᱠᱚ ᱦᱟᱛᱟᱣᱮᱫ ᱛᱟᱢᱟ᱾ ᱦᱮᱸ, ᱟᱫᱚ ᱴᱷᱤᱠ ᱜᱮᱭᱟ, ᱟᱢ ᱞᱟᱦᱟ ᱥᱮᱫ ᱵᱟᱲᱦᱟᱜ ᱛᱟᱵᱚᱱ ᱢᱮ ᱟᱨ ᱟᱞᱮ ᱞᱮ ᱟᱥᱟᱭᱟ ᱡᱮ ᱱᱤᱱᱟᱹᱜ ᱢᱟᱨᱟᱝ ᱟᱢ ᱦᱚᱲ ᱴᱷᱮᱡ ᱠᱷᱚᱡ ᱟᱹᱜᱩ ᱠᱟᱛᱮ ᱱᱚᱣᱟᱢ ᱵᱤᱡᱽᱱᱮᱥ ᱮᱜᱼᱟ, ᱛᱚ ᱟᱞᱮ ᱞᱮ ᱟᱥᱟᱭᱟ ᱢᱤᱫ ᱫᱤᱱ ᱵᱚᱞᱮ ᱱᱚᱝᱠᱟᱭ ᱢᱮ ᱡᱮ ᱟᱢ ᱴᱷᱮᱡ ᱠᱷᱚᱡ ᱤᱫᱤ ᱠᱟᱛᱮ ᱦᱚᱲ ᱠᱚ ᱟᱹᱠᱷᱨᱤᱧ ᱟᱨ ᱟᱢ ᱞᱟᱹᱴᱩ ᱠᱷᱚᱡ ᱞᱟᱹᱴᱩ ᱵᱤᱡᱽᱱᱮᱥᱢᱮᱱ ᱵᱮᱱᱟᱜ ᱛᱟᱵᱚᱱ ᱢᱮ᱾ ᱮᱱᱠᱟ ᱢᱟ ᱟᱵᱚ ᱠᱟᱹᱴᱤᱡ ᱦᱚᱲ ᱢᱟ ᱩᱱᱟᱹᱜ ᱞᱟᱹᱴᱩ ᱵᱟᱵᱚᱱ ᱵᱮᱱᱟᱣ ᱫᱟᱲᱮᱭᱟᱜᱼᱟ, ᱚᱱᱠᱟ ᱠᱚ ᱢᱮᱱᱟ, ᱢᱮᱱᱠᱷᱟᱱ ᱮᱱᱛᱮ ᱨᱮᱦᱚᱸ ᱟᱞᱮᱭᱟᱜ ᱟᱥᱟ ᱢᱮᱱᱟᱜᱼᱟ ᱡᱮ ᱟᱢ ᱞᱟᱹᱴᱩ ᱠᱷᱚᱡ ᱞᱟᱹᱴᱩ ᱦᱚᱲᱮᱢ ᱵᱮᱱᱟᱜᱼᱟ ᱟᱨ ᱡᱮᱢᱚᱱ ᱠᱩᱠᱢᱩ ᱫᱚ ᱧᱮᱞ ᱫᱚ ᱢᱟᱱᱮ ᱡᱟᱦᱟᱱ ᱜᱟᱹᱞᱛᱤ ᱫᱚ ᱵᱟᱝ ᱠᱟᱱᱟ᱾ ᱡᱮᱢᱚᱱ ᱫᱷᱤᱨᱩᱵᱷᱟᱭ ᱟᱢᱵᱟᱱᱤ, ᱢᱩᱠᱮᱥ ᱟᱢᱵᱟᱱᱤ, ᱟᱨᱦᱚᱸ ᱚᱱᱠᱟ ᱞᱟᱹᱴᱩ ᱞᱟᱹᱴᱩ ᱵᱤᱡᱽᱱᱮᱥᱢᱮᱱ ᱢᱮᱱᱟᱜ ᱠᱚᱣᱟ, ᱟᱰᱟᱱᱤ ᱛᱟᱠᱚ, ᱩᱱᱠᱩ ᱞᱮᱠᱟ ᱡᱮᱢᱚᱱ ᱟᱢ ᱛᱮᱭᱟᱨᱚᱜ ᱛᱟᱵᱚᱱ ᱢᱮ᱾ ᱱᱤᱭᱟᱹ ᱠᱚ ᱢᱮᱱ ᱠᱟᱛᱮ ᱜᱮ ᱢᱟ᱾ ᱟᱨ ᱠᱟᱹᱴᱤᱡ ᱪᱟᱞᱟᱝ ᱠᱟᱛᱷᱟᱧ ᱢᱮᱱᱟ᱾ ᱟᱨ ᱱᱤᱭᱟᱹ ᱜᱤᱧ ᱢᱮᱱᱟ ᱠᱤ ᱠᱩᱠᱢᱩ ᱧᱮᱞ ᱫᱚ ᱥᱟᱹᱨᱤ ᱜᱮ ᱟᱱᱜᱤᱱᱟᱹᱛ ᱠᱩᱠᱢᱩ ᱧᱮᱞ ᱢᱮ᱾ ᱢᱚᱛᱞᱚᱵ ᱟᱢ ᱜᱤᱛᱤᱡ ᱠᱟᱱᱟᱢ ᱚᱛ ᱨᱮ, ᱮᱠᱫᱚᱢ ᱯᱩᱴᱩᱨ ᱚᱛ ᱨᱮ, ᱟᱨ ᱠᱩᱠᱢᱩ ᱧᱮᱞ ᱢᱮ ᱮᱨᱳᱯᱞᱮᱱ ᱨᱮᱱᱟᱜ, ᱠᱳᱭ ᱫᱤᱠᱠᱟᱛ ᱵᱟᱹᱱᱩᱜᱼᱟ, ᱟᱫᱚ ᱯᱩᱨᱟᱹ ᱧᱮᱞ ᱢᱮ ᱮᱠᱫᱚᱢ᱾ ᱟᱨ ᱱᱤᱭᱟᱹ ᱜᱤᱧ ᱢᱮᱱᱟ, ᱵᱤᱡᱽᱱᱮᱥ ᱞᱟᱭᱤᱱ ᱫᱚ ᱪᱮᱫ ᱠᱟᱱᱟ? DBBSS, ᱱᱚᱣᱟ ᱯᱷᱚᱨᱢᱩᱞᱟ ᱤᱭᱩᱡᱽ ᱦᱩᱭᱩᱜ ᱛᱟᱵᱚᱱᱟ ᱯᱳᱭᱞᱮ᱾ DBBSS, ᱱᱚᱣᱟ ᱦᱩᱭᱩᱜ ᱠᱟᱱᱟ dream big but small start᱾ ᱱᱚᱣᱟ ᱵᱚᱱ ᱠᱚᱨᱟᱣᱟ, ᱛᱚᱵᱮ ᱜᱮ ᱦᱩᱭᱩᱜᱼᱟ᱾ ᱢᱚᱛᱞᱚᱵ ᱠᱩᱠᱢᱩ ᱫᱚ ᱞᱟᱹᱴᱩ ᱜᱮ, ᱰᱨᱤᱢ ᱫᱚ ᱵᱤᱜᱽ, ᱵᱟᱴ ᱞᱮᱠᱤᱱ ᱢᱚᱛᱞᱚᱵ ᱥᱴᱟᱨᱴ ᱫᱚ ᱠᱟᱹᱴᱤᱡ ᱜᱮ, ᱛᱚᱵᱮ ᱜᱮ ᱟᱵᱚ ᱵᱤᱡᱽᱱᱮᱥ ᱵᱚᱱ ᱥᱟᱠᱥᱮᱥᱚᱜᱼᱟ᱾ ᱱᱤᱭᱟᱹ ᱜᱤᱧ ᱢᱮᱱᱟ ᱵᱟᱥ᱾ ᱴᱷᱤᱠ ᱜᱮᱭᱟ ᱵᱚᱭᱦᱟ, ᱟᱢ ᱟᱞᱮ, ᱦᱮᱸ᱾ ᱟᱨ ᱱᱤᱭᱟᱹ ᱜᱤᱧ ᱢᱮᱱᱟ, ᱟᱨ ᱱᱤᱭᱟᱹ ᱵᱷᱤᱰᱤᱭᱳ ᱡᱟᱦᱟᱸ ᱛᱤᱱᱟᱹᱜ ᱠᱚ ᱧᱮᱞᱟ, ᱟᱨ ᱱᱚᱣᱟ ᱵᱷᱤᱰᱤᱭᱳ ᱰᱤᱥᱠᱨᱤᱯᱥᱚᱱ ᱨᱮ ᱤᱧᱟᱹᱜ ᱢᱳᱵᱟᱭᱤᱞ ᱱᱟᱢᱵᱟᱨ ᱛᱟᱦᱮᱱᱟ, ᱟᱨ ᱟᱯᱮ ᱤᱧ ᱴᱷᱮᱱ ᱯᱮ ᱠᱚᱱᱴᱮᱠᱴ ᱫᱟᱲᱮᱭᱟᱜᱼᱟ᱾ ᱟᱨ ᱵᱤᱡᱽᱱᱮᱥ, ᱪᱮᱫ ᱵᱤᱡᱽᱱᱮᱥ ᱟᱯᱮ ᱪᱮᱫ ᱵᱤᱡᱽᱱᱮᱥ ᱯᱮ ᱠᱷᱚᱡᱚᱜ ᱠᱟᱱᱟ, ᱪᱮᱫ ᱞᱮᱠᱟᱛᱮ ᱪᱟᱹᱞᱩᱜᱼᱟ, ᱟᱨ ᱯᱞᱟᱥ ᱡᱟᱦᱟᱱᱟᱜ ᱡᱟᱱᱠᱟᱨᱤ ᱜᱮ ᱦᱟᱛᱟᱣ ᱥᱟᱱᱟ ᱯᱮᱭᱟ, ᱰᱟᱭᱨᱮᱠᱴ ᱤᱧ ᱥᱟᱶ ᱯᱮ ᱠᱚᱱᱴᱮᱠᱴ ᱫᱟᱲᱮᱭᱟᱜᱼᱟ᱾ ᱟᱨ ᱦᱤᱡᱩᱜ ᱛᱟᱵᱚᱱ ᱯᱮ ᱞᱟᱭᱤᱱ ᱨᱮ, ᱫᱷᱤᱨᱮ ᱫᱷᱤᱨᱮ ᱛᱮ ᱱᱚᱝᱠᱟ ᱵᱚᱱ ᱵᱟᱲᱦᱟᱜᱼᱟ ᱥᱚᱵ ᱜᱮ᱾ ᱟᱨ ᱪᱮᱫᱟᱜ ᱡᱮ ᱱᱚᱣᱟ ᱱᱩᱱ ᱯᱟᱨᱟᱝ ᱢᱮᱞᱟ ᱨᱮ ᱥᱮ ᱥᱤᱨᱤᱯ ᱤᱧ ᱜᱮ ᱱᱚᱰᱮ ᱢᱤᱱᱟᱹᱧᱟ ᱥᱟᱱᱛᱟᱲ ᱠᱚᱲᱟ, ᱟᱨ ᱚᱠᱚᱭ ᱜᱮ ᱵᱟᱹᱱᱩᱜ ᱠᱚᱣᱟ᱾ ᱟᱫᱚ ᱱᱤᱭᱟᱹ ᱜᱮ ᱵᱚᱞᱮ ᱵᱟᱲᱦᱟᱣ ᱤᱫᱤ ᱛᱟᱵᱚᱱ ᱯᱮ ᱫᱤᱱ ᱫᱤᱱ ᱛᱮ᱾ ᱥᱟᱯᱳᱨᱴ ᱤᱧ ᱛᱟᱭᱱᱚᱢ ᱨᱮ ᱟᱨ ᱠᱚᱲᱟ ᱜᱤᱫᱽᱨᱟᱹ ᱠᱚ ᱛᱟᱦᱮᱸ ᱠᱟᱱᱟ, ᱢᱮᱱᱠᱷᱟᱱ ᱪᱤᱠᱟᱹᱭᱟᱢ, ᱩᱱᱠᱩ ᱦᱤᱢᱢᱚᱛ ᱵᱟᱠᱚ ᱫᱚᱦᱚ ᱞᱮᱫᱟ᱾ ᱦᱤᱢᱢᱚᱛ ᱤᱧ ᱮᱢᱟ ᱠᱚ ᱠᱟᱱ ᱛᱟᱦᱮᱱ ᱜᱮᱭᱟ, ᱢᱮᱛᱟ ᱠᱚ ᱠᱟᱹᱱᱟᱹᱧ, ᱱᱤᱝᱠᱟ ᱫᱚ ᱦᱩᱭᱩᱜ ᱜᱮᱭᱟ, ᱠᱚᱢ ᱵᱮᱥᱤ ᱦᱩᱭᱩᱜ ᱜᱮᱭᱟ, ᱞᱮᱠᱤᱱ ᱩᱱᱠᱩ ᱠᱚ ᱵᱟᱹᱜᱤ ᱤᱫᱤᱭᱮᱫᱟ᱾ ᱟᱫᱚ ᱪᱮᱫ ᱮᱢ ᱢᱮᱱᱟ, ᱦᱤᱢᱢᱚᱛ ᱫᱚ ᱢᱤᱫᱴᱟᱝ ᱟᱯᱱᱟᱨ ᱨᱮ ᱫᱚᱦᱚ ᱫᱚᱨᱠᱟᱨ ᱠᱟᱱᱟ᱾ ᱛᱚ ᱦᱤᱢᱢᱚᱛ ᱦᱚᱸ ᱫᱚᱦᱚ ᱫᱚᱨᱠᱟᱨ ᱠᱟᱱ ᱛᱟᱵᱚᱱᱟ ᱮᱠᱫᱚᱢ᱾ ᱟᱫᱚ ᱤᱱᱟᱹᱜᱤᱧ ᱢᱮᱱᱟ᱾ ᱴᱷᱤᱠ ᱜᱮᱭᱟ ᱵᱚᱭᱦᱟ, ᱱᱚᱝᱠᱟᱱ ᱚᱠᱛᱮ ᱨᱮ ᱟᱢ ᱴᱟᱭᱤᱢ ᱮᱢ ᱮᱢᱱᱟ ᱱᱚᱣᱟ ᱪᱮᱱᱮᱞ ᱞᱟᱹᱜᱤᱫ ᱛᱮ ᱥᱮ ᱱᱚᱰᱮ ᱜᱟᱞᱢᱟᱨᱟᱣ ᱞᱟᱹᱜᱤᱫ ᱛᱮ, ᱚᱱᱟ ᱞᱟᱹᱜᱤᱫ ᱟᱹᱰᱤ ᱟᱹᱰᱤ ᱥᱟᱨᱦᱟᱣ᱾ ᱟᱨ ᱢᱟ ᱱᱚᱝᱠᱟ ᱜᱮ ᱞᱟᱦᱟ ᱛᱟᱵᱚᱱ ᱢᱮ᱾ ᱢᱟ ᱢᱩᱪᱟᱹᱫ ᱡᱚᱦᱟᱨ᱾ ᱟᱨ ᱡᱚᱛᱚ ᱧᱮᱞ ᱛᱟᱵᱚᱱ ᱯᱮ ᱱᱤᱝᱠᱟ ᱜᱮ ᱱᱚᱣᱟ ᱠᱚ ᱵᱷᱤᱰᱤᱭᱳ ᱠᱚ᱾ ᱟᱨ ᱪᱮᱱᱮᱞ ᱠᱚ ᱱᱟᱭᱟ ᱜᱮᱭᱟ ᱥᱮ ᱪᱤᱠᱟᱹ ᱜᱮᱭᱟ ᱦᱟᱸᱜ, ᱧᱮᱞ ᱛᱟᱵᱚᱱ ᱯᱮ᱾ ᱱᱩᱭᱟᱜ ᱪᱮᱱᱮᱞ ᱧᱮᱞ ᱛᱟᱵᱚᱱ ᱯᱮ ᱟᱨ ᱥᱟᱵᱥᱠᱨᱟᱭᱤᱵ ᱠᱟᱛᱟᱭ ᱯᱮ᱾ ᱟᱨ ᱥᱮᱭᱟᱨ ᱛᱟᱵᱚᱱ ᱯᱮ᱾ ᱱᱚᱣᱟ ᱠᱚ ᱢᱳᱴᱤᱵᱷᱮᱥᱚᱱᱟᱞ ᱪᱮᱱᱮᱞ ᱠᱟᱱᱟ ᱟᱨ ᱟᱹᱰᱤ ᱠᱚᱢ ᱢᱮᱱᱟᱜᱼᱟ ᱢᱳᱴᱤᱵᱷᱮᱥᱚᱱᱟᱞ ᱪᱮᱱᱮᱞ ᱟᱵᱚ ᱥᱟᱱᱛᱟᱲ ᱛᱮ᱾ ᱟᱨ ᱵᱷᱟᱞᱮ ᱧᱚᱜ ᱛᱮᱵᱚᱱ ᱠᱚᱨᱟᱣ ᱢᱟ, ᱵᱟᱥ ᱱᱤᱭᱟᱹ ᱜᱤᱧ ᱢᱮᱱᱟ᱾ ᱢᱩᱪᱟᱹᱫ ᱨᱮ ᱡᱚᱦᱟᱨ ᱜᱮ᱾